ᱛᱤᱦᱤᱧ ᱫᱚ ᱮᱰᱡᱮᱠᱴᱤᱵᱷ ᱤᱫᱤ ᱠᱟᱛᱮ ᱪᱟᱨᱪᱟᱭ ᱦᱩᱭᱩᱜᱼᱟ᱾ ᱟᱨ ᱮᱰᱡᱮᱠᱴᱤᱵᱷ ᱨᱮᱭᱟᱜ ᱦᱟᱹᱴᱤᱧ ᱠᱚ, ᱚᱱᱟ ᱠᱚ ᱵᱟᱰᱟᱭ ᱛᱚᱨᱟᱭ ᱦᱩᱭᱩᱜᱼᱟ᱾ ᱛᱚ ᱮᱰᱡᱮᱠᱴᱤᱵᱷ ᱫᱚ ᱜᱩᱱᱩᱱ ᱣᱟᱨᱰ ᱠᱟᱱᱟ ᱥᱮ ᱟᱹᱲᱟᱹ ᱠᱟᱱᱟ, ᱱᱚᱣᱟ ᱫᱚ ᱵᱟᱰᱟᱭ ᱟᱠᱟᱫ ᱜᱮᱭᱟ ᱵᱚᱱ᱾ ᱟᱨ ᱵᱟᱰᱟᱭᱟᱯᱮ ᱡᱮ ᱮᱰᱡᱮᱠᱴᱤᱵᱷ ᱛᱮᱫᱚ ᱪᱮᱫ ᱱᱟᱣᱩᱱ ᱟᱨ ᱯᱨᱚᱱᱟᱣᱩᱱ ᱨᱮᱭᱟᱜ ᱜᱩᱱ ᱫᱳᱥ ᱠᱚ ᱥᱮ ᱯᱚᱨᱤᱢᱟᱱ ᱥᱚᱝᱠᱷᱟ ᱠᱚ ᱯᱷᱩᱴᱮᱞᱚᱜᱼᱟ ᱥᱮ ᱚᱱᱟ ᱵᱩᱡᱷᱟᱹᱜᱼᱟ᱾ ᱛᱚ ᱚᱱᱟ ᱮᱰᱡᱮᱠᱴᱤᱵᱷ ᱨᱮᱭᱟᱜ ᱜᱮ ᱦᱟᱹᱴᱤᱧ ᱠᱚᱨᱮᱱᱟᱜ ᱠᱟᱛᱷᱟ ᱱᱚᱰᱮ ᱪᱟᱨᱪᱟᱭ ᱦᱩᱭᱩᱜᱼᱟ᱾ ᱟᱫᱚ ᱱᱚᱣᱟ ᱦᱟᱹᱴᱤᱧ ᱠᱚ ᱡᱟᱦᱟᱸ ᱢᱮᱱᱟᱜᱼᱟ, ᱱᱚᱰᱮ ᱦᱟᱹᱴᱤᱧ ᱠᱚ ᱢᱮᱱᱟᱜᱼᱟ ᱮᱰᱡᱮᱠᱴᱤᱵᱷ ᱚᱯᱷ ᱠᱣᱟᱞᱤᱴᱤ, ᱢᱮᱱᱮᱫ ᱜᱩᱱ ᱠᱚ᱾ ᱟᱫᱚ ᱱᱚᱣᱟ ᱜᱩᱱ ᱠᱚ ᱫᱚ ᱚᱠᱟ ᱚᱠᱟ ᱣᱟᱨᱰ ᱛᱮ ᱵᱩᱡᱷᱟᱹᱜᱼᱟ ᱟᱨ ᱪᱮᱫ ᱞᱮᱠᱟᱱᱟᱜ ᱜᱩᱱ ᱠᱚ? ᱢᱮᱱᱫᱚ ᱱᱚᱰᱮ ᱢᱮᱱᱟᱜᱼᱟ ᱡᱟᱦᱟᱸ ᱵᱤᱜᱽ, ᱥᱢᱚᱞ᱾ ᱟᱫᱚ ᱵᱤᱜᱽ ᱢᱮᱱᱫᱚ ᱢᱟᱨᱟᱝ, ᱥᱢᱚᱞ ᱦᱩᱰᱤᱧ, ᱠᱳᱞᱰ ᱢᱮᱱᱫᱚ ᱨᱮᱭᱟᱲ, ᱦᱚᱴ ᱞᱚᱞᱚ, ᱳᱞᱰ ᱢᱟᱨᱮ, ᱱᱤᱭᱩ ᱱᱟᱣᱟ, ᱵᱮᱰ ᱵᱟᱹᱲᱤᱡ, ᱚᱱᱮᱥᱴ ᱢᱮᱱᱫᱚ ᱱᱚᱰᱮ ᱥᱚᱛ᱾ ᱥᱚᱛ ᱠᱟᱛᱷᱟ ᱟᱵᱚ ᱫᱚᱵᱚᱱ ᱞᱟᱹᱭ ᱜᱮᱭᱟ᱾ ᱟᱨ ᱥᱚᱛ ᱫᱚ ᱟᱹᱰᱤᱜᱟᱱ ᱵᱟᱝᱞᱟ ᱛᱮᱦᱚᱸ ᱠᱚ ᱞᱟᱹᱭ ᱜᱮᱭᱟ, ᱛᱚ ᱮᱱᱛᱮ ᱨᱮᱦᱚᱸ ᱥᱚᱛ ᱜᱮ ᱟᱵᱚ ᱥᱟᱱᱛᱟᱲᱤ ᱛᱮᱦᱚᱸ ᱵᱚᱱ ᱵᱮᱣᱦᱟᱨ ᱜᱮᱭᱟ᱾ ᱚᱱᱟ ᱛᱟᱭᱚᱢ ᱪᱮᱫ ᱢᱮᱱᱟᱜᱼᱟ? ᱱᱚᱰᱮ ᱢᱮᱱᱟᱜᱼᱟ ᱯᱨᱚᱯᱟᱨ ᱮᱰᱡᱮᱠᱴᱤᱵᱷ, ᱢᱮᱱᱫᱚ ᱫᱤᱥᱚᱢ ᱟᱨ ᱴᱷᱟᱶ ᱤᱫᱤ ᱠᱟᱛᱮᱫ ᱵᱩᱡᱷᱟᱹᱜᱼᱟ᱾ ᱪᱮᱫ ᱞᱮᱠᱟ? ᱚᱱᱟ ᱠᱚ ᱣᱟᱨᱰ ᱫᱚ ᱚᱠᱟ ᱠᱚ? ᱡᱮᱢᱚᱱ ᱱᱚᱰᱮ ᱢᱮᱱᱟᱜᱼᱟ ᱤᱱᱰᱤᱭᱟᱱ ᱴᱤ, ᱢᱮᱱᱫᱚ ᱵᱷᱟᱨᱚᱛ ᱨᱮᱭᱟᱜ ᱪᱟ, ᱵᱨᱤᱴᱤᱥ ᱮᱢᱯᱟᱭᱟᱨ, ᱢᱮᱱᱫᱚ ᱵᱨᱤᱴᱤᱥ ᱠᱚᱣᱟᱜ ᱟᱢᱚᱞ ᱥᱮ ᱥᱟᱥᱚᱱ ᱛᱟᱦᱮᱸ ᱠᱟᱱᱟ, ᱵᱨᱤᱴᱤᱥ ᱥᱟᱢᱨᱟᱡᱽᱡᱚ, ᱪᱟᱭᱱᱤᱡᱽ ᱥᱤᱞᱠ, ᱢᱮᱱ ᱜᱟᱱᱚᱜᱼᱟ, ᱚᱱᱟ ᱫᱚ ᱪᱤᱱ ᱫᱤᱥᱚᱢ ᱨᱮᱭᱟᱜ ᱞᱩᱢᱟᱹᱝ ᱥᱩᱛᱟᱹᱢ ᱥᱟᱹᱲᱤ᱾ ᱱᱚᱰᱮ ᱥᱤᱞᱠ ᱫᱚ ᱞᱩᱢᱟᱹᱝ ᱥᱩᱛᱟᱹᱢ ᱥᱟᱹᱲᱤ ᱢᱮᱱᱛᱮ ᱵᱩᱡᱷᱟᱹᱜ ᱠᱟᱱᱟ ᱱᱚᱣᱟ ᱥᱤᱞᱠ᱾ ᱚᱱᱠᱟᱜᱮ ᱡᱮᱢᱚᱱ ᱡᱟᱨᱢᱟᱱ ᱥᱟᱭᱮᱱᱴᱤᱥᱴ, ᱢᱮᱱᱫᱚ ᱡᱟᱨᱢᱟᱱ ᱫᱤᱥᱚᱢ ᱨᱮᱱ ᱵᱳᱭᱜᱟᱱᱤᱠ ᱥᱮ ᱡᱟᱨᱢᱟᱱ ᱵᱳᱭᱜᱟᱱᱤᱠ ᱵᱚᱱ ᱢᱮᱱ ᱫᱟᱲᱮᱭᱟᱜᱼᱟ᱾ ᱱᱚᱰᱮ ᱚᱱᱟ ᱛᱟᱭᱚᱢ ᱪᱮᱫ ᱢᱮᱱᱟᱜᱼᱟ? ᱤᱝᱞᱤᱥ ᱞᱤᱴᱟᱨᱮᱪᱟᱨ, ᱢᱮᱱᱫᱚ ᱱᱚᱣᱟ ᱤᱝᱞᱤᱥ ᱯᱟᱛᱷᱟᱢ ᱥᱮ ᱯᱚᱛᱨᱤᱠᱟ ᱵᱚᱱ ᱞᱟᱹᱭ ᱫᱟᱲᱮᱭᱟᱜᱼᱟ, ᱱᱚᱣᱟ ᱵᱩᱡᱷᱟᱹᱜ ᱠᱟᱱᱟ᱾ ᱛᱚ ᱱᱚᱜᱼᱚ ᱱᱚᱣᱟ ᱠᱚ ᱱᱚᱣᱟ ᱯᱨᱚᱯᱟᱨ ᱮᱰᱡᱮᱠᱴᱤᱵᱷ ᱛᱮᱫᱚᱭ ᱯᱷᱩᱴᱮᱞ ᱦᱚᱪᱚᱭᱮᱫᱟ ᱥᱮ ᱵᱩᱡᱷᱟᱹᱣ ᱦᱚᱪᱚᱭᱮᱫᱟ᱾ ᱟᱨᱦᱚᱸ ᱱᱚᱰᱮ ᱢᱮᱱᱟᱜᱼᱟ adjective of quantity and number, ᱢᱮᱱᱫᱚ ᱱᱚᱣᱟ ᱞᱮᱠᱷᱟ ᱟᱨ ᱡᱚᱠᱷᱟ ᱠᱚᱭ ᱵᱩᱡᱷᱟᱹᱣ ᱦᱚᱪᱚᱭᱟ ᱱᱚᱣᱟᱴᱟᱜ ᱮᱰᱡᱮᱠᱴᱤᱵᱷ ᱛᱮᱫᱚ᱾ ᱟᱫᱚ ᱚᱱᱟ ᱣᱟᱨᱰ ᱠᱚᱫᱚ ᱚᱠᱟ ᱠᱚ, ᱚᱠᱟ ᱞᱮᱠᱟᱱᱟᱜ ᱣᱟᱨᱰ ᱠᱚ? ᱱᱚᱰᱮ ᱡᱮᱢᱚᱱ ᱢᱮᱱᱟᱜᱼᱟ ᱢᱮᱱᱤ, ᱢᱟᱱᱮ ᱛᱤᱱᱟᱹᱜ ᱜᱟᱱ᱾ ᱱᱚᱰᱮ ᱢᱮᱱᱟᱜᱼᱟ ᱥᱟᱢ, ᱢᱟᱱᱮ ᱠᱤᱪᱷᱤ ᱜᱟᱱ ᱠᱟᱛᱷᱟ᱾ ᱚᱱᱟ ᱛᱟᱭᱚᱢ 10, ᱢᱟᱱᱮ 10 ᱥᱮ 10, 20, 20, ᱢᱮᱱᱫᱚ 20᱾ ᱱᱚᱰᱮ ᱯᱷᱟᱥᱴ, ᱢᱮᱱᱫᱚ ᱪᱮᱫ? ᱯᱳᱭᱞᱳ, ᱯᱳᱭᱞᱳ᱾ ᱱᱚᱰᱮ ᱛᱷᱟᱨᱰ, ᱢᱮᱱ ᱜᱟᱱᱚᱜᱼᱟ ᱱᱚᱣᱟ ᱛᱮᱥᱟᱨ᱾ ᱢᱟᱱᱮ ᱱᱚᱜᱼᱚ ᱱᱚᱣᱟ ᱠᱚ ᱟᱨᱚ ᱮᱢᱟᱱ ᱮᱢᱟᱱ ᱣᱟᱨᱰ ᱢᱮᱱᱟᱜᱼᱟ ᱥᱮ ᱟᱹᱲᱟᱹ ᱠᱚ ᱢᱮᱱᱟᱜᱼᱟ, ᱚᱱᱟ ᱫᱚ adjective of quantity and number ᱮ ᱵᱩᱡᱷᱟᱹᱣ ᱦᱚᱪᱚᱭᱟ ᱥᱮ ᱵᱩᱡᱷᱟᱹᱜᱼᱟ ᱥᱮ ᱚᱱᱟᱛᱮ ᱯᱷᱩᱴᱮᱞᱚᱜᱼᱟ᱾ ᱟᱨᱦᱚᱸ ᱚᱱᱟ ᱛᱟᱭᱚᱢ ᱪᱮᱫ ᱢᱮᱱᱟᱜᱼᱟ? ᱰᱮᱢᱚᱱᱥᱴᱨᱟᱴᱤᱵᱷ ᱮᱰᱡᱮᱠᱴᱤᱵᱷ, ᱢᱮᱱᱮᱫ ᱥᱮᱦᱮᱫ ᱩᱱᱩᱫᱩᱜ᱾ ᱱᱚᱣᱟ ᱛᱮᱫᱚ ᱪᱮᱫ ᱮ ᱵᱩᱡᱷᱟᱹᱣᱟ? ᱥᱮᱦᱮᱫ ᱥᱮ ᱫᱤᱠ ᱮ ᱩᱫᱩᱜᱟ, ᱚᱠᱟ ᱫᱤᱠ ᱠᱟᱱᱟ, ᱢᱟᱱᱮ ᱫᱤᱠ ᱮ ᱱᱤᱨᱫᱮᱥᱟ, ᱡᱟᱦᱟᱸ ᱫᱚᱵᱚᱱ ᱞᱟᱹᱭᱟ ᱟᱵᱚ ᱥᱟᱱᱛᱟᱲ ᱛᱮᱫᱚ ᱵᱚᱱ ᱞᱟᱹᱭᱫᱟ ᱩᱱᱩᱫᱩᱜ ᱥᱮ ᱩᱫᱩᱜ ᱥᱚᱫᱚᱨ᱾ ᱟᱫᱚ ᱚᱱᱟ ᱫᱚ ᱚᱠᱟ ᱞᱮᱠᱟ? ᱱᱚᱰᱮ ᱡᱮᱢᱚᱱ ᱚᱱᱟ ᱣᱟᱨᱰ ᱠᱚ ᱱᱚᱝᱠᱟ ᱢᱮᱱᱟᱜᱼᱟ, ᱫᱤᱥ, ᱫᱮᱴ, ᱢᱮᱱᱫᱚ ᱫᱤᱥ, ᱫᱤᱥ ᱫᱚ ᱪᱮᱫ? ᱱᱚᱣᱟ᱾ ᱫᱮᱴ ᱫᱚ ᱪᱮᱫ? ᱦᱟᱱᱟ᱾ ᱫᱤᱡ ᱫᱚ ᱪᱮᱫ? ᱫᱤᱡ ᱫᱚ ᱢᱮᱱ ᱜᱟᱱᱚᱜᱼᱟ ᱱᱚᱣᱟ ᱠᱚ, ᱫᱳᱡᱽ ᱫᱚ ᱦᱟᱱᱟ ᱠᱚ᱾ ᱤᱭᱚᱱᱰᱟᱨ, ᱤᱭᱚᱱᱰᱟᱨ ᱫᱚ ᱟᱹᱰᱤ ᱩᱛᱟᱹᱨ ᱠᱟᱛᱷᱟ ᱵᱩᱡᱷᱟᱹᱜᱼᱟ, ᱥᱮ ᱱᱚᱰᱮ ᱦᱚᱸ ᱛᱤᱱᱟᱹᱜ ᱜᱟᱱ ᱨᱮᱭᱟᱜ ᱠᱟᱛᱷᱟ ᱵᱩᱡᱷᱟᱹᱜᱼᱟ ᱢᱮᱱᱛᱮ ᱱᱚᱣᱟ ᱣᱟᱨᱰ ᱛᱮᱫᱚ ᱯᱷᱩᱴᱮᱞ ᱦᱚᱪᱚᱭᱟᱭ᱾ ᱛᱚ ᱚᱱᱟᱜᱮ ᱦᱩᱭᱩᱜ ᱠᱟᱱᱟ ᱰᱮᱢᱚᱱᱥᱴᱨᱮᱴᱤᱵᱷ ᱮᱰᱡᱮᱠᱴᱤᱵᱷ ᱫᱚ᱾ ᱛᱚ ᱚᱱᱟ ᱛᱟᱭᱚᱢ ᱪᱮᱫ ᱢᱮᱱᱟᱜᱼᱟ? ᱤᱱᱴᱨᱳᱜᱮᱴᱤᱵᱷ ᱮᱰᱡᱮᱠᱴᱤᱵᱷ᱾ ᱟᱫᱚ ᱤᱱᱴᱨᱳᱜᱮᱴᱤᱵᱷ ᱮᱰᱡᱮᱠᱴᱤᱵᱷ ᱫᱚ ᱪᱮᱫ ᱮ ᱵᱩᱡᱷᱟᱹᱣ ᱦᱚᱪᱚᱭᱟ? ᱱᱚᱣᱟ ᱤᱱᱴᱨᱳᱜᱮᱴᱤᱵᱷ ᱮᱰᱡᱮᱠᱴᱤᱵᱷ ᱛᱮᱫᱚᱭ ᱵᱩᱡᱷᱟᱹᱣ ᱦᱚᱪᱚᱭᱟ ᱠᱩᱠᱞᱤ ᱠᱚ᱾ ᱟᱫᱚ ᱠᱩᱠᱞᱤ ᱠᱚᱫᱚ ᱚᱠᱟ ᱞᱮᱠᱟᱱᱟᱜ ᱣᱟᱨᱰ ᱛᱮ? ᱚᱸᱰᱮ ᱱᱚᱣᱟ ᱠᱚ ᱣᱟᱨᱰ ᱱᱚᱝᱠᱟ ᱢᱮᱱᱟᱜᱼᱟ, ᱡᱟᱦᱟᱸ ᱫᱚ ᱦᱳᱣᱟᱴ᱾ ᱦᱳᱣᱟᱴ ᱫᱚ ᱵᱟᱰᱟᱭᱟᱵᱚᱱ ᱪᱮᱫ, ᱦᱩᱭᱤᱪ ᱫᱚ ᱚᱠᱟ ᱠᱚ ᱥᱮ ᱚᱠᱚᱭ, ᱦᱩᱡᱽ ᱫᱚ ᱚᱠᱚᱭ ᱠᱚ, ᱟᱨ ᱦᱩ ᱫᱚ ᱚᱠᱚᱭ᱾ ᱛᱚ ᱱᱚᱜᱼᱚ ᱱᱚᱝᱠᱟ ᱱᱚᱣᱟ ᱣᱟᱨᱰ ᱛᱮ ᱱᱚᱣᱟ ᱤᱱᱴᱨᱳᱜᱮᱴᱤᱵᱷ ᱮᱰᱡᱮᱠᱴᱤᱵᱷ ᱫᱚ ᱯᱷᱩᱴᱮᱞᱚᱜᱼᱟ ᱥᱮ ᱚᱱᱟ ᱵᱩᱡᱷᱟᱹᱜᱼᱟ᱾ ᱛᱚ ᱱᱚᱰᱮ ᱡᱟᱦᱟᱸ ᱛᱤᱱᱟᱹᱜ ᱡᱟᱦᱟᱸ ᱠᱚ ᱪᱟᱨᱪᱟᱭᱮᱱᱟ, ᱱᱚᱣᱟ ᱠᱚᱫᱚ ᱯᱮ ᱵᱩᱡᱷᱟᱹᱣ ᱠᱮᱫ ᱜᱮᱭᱟ ᱟᱨ ᱯᱮ ᱟᱸᱜᱚᱪ ᱠᱮᱫ ᱜᱮᱭᱟ᱾ ᱛᱚ ᱟᱨᱦᱚᱸ ᱵᱟᱰᱟᱭ ᱛᱮᱱᱟᱜ ᱠᱚᱫᱚ ᱫᱟᱨᱟᱭᱟᱜ ᱫᱤᱱ ᱨᱮ ᱪᱟᱨᱪᱟᱭ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱢᱟ ᱱᱚᱰᱮ ᱜᱮ ᱢᱩᱪᱟᱹᱫ ᱦᱩᱭᱩᱜ ᱠᱟᱱᱟ᱾